ᱠᱟᱱᱟ, ᱪᱮᱫ ᱱᱟ ᱵᱚᱱ ᱠᱷᱮᱞᱟ? ᱠᱚᱭᱚᱜ ᱠᱚᱭᱚᱜ ᱵᱚᱱ ᱠᱷᱮᱞᱟ ᱱᱟ᱾ ᱮ, ᱛᱟᱦᱞᱮ ᱥᱩᱨᱟᱹᱭ ᱫᱟᱜ ᱦᱚᱸᱵᱚᱱ ᱢᱮᱥᱟᱭᱟ ᱱᱟ᱾ ᱮ ᱥᱩᱨᱟᱹᱭ ᱫᱟ, ᱫᱮᱞᱟ ᱠᱚᱭᱚᱜ ᱠᱚᱭᱚᱜ ᱵᱚᱱ ᱠᱷᱮᱞᱟ᱾ ᱮ ᱦᱟᱴ, ᱮ ᱠᱩᱲᱤ ᱜᱤᱫᱽᱨᱟᱹ ᱥᱟᱝ ᱚᱱᱟ ᱯᱷᱟᱞᱛᱩ ᱠᱷᱮᱞ ᱵᱟᱹᱧ ᱠᱷᱮᱞ ᱜᱮᱭᱟ᱾ ᱫᱩ ᱪᱟᱵᱟ ᱫᱚ᱾ ᱥᱮᱨᱮᱧ ᱟᱸᱡᱚᱢ ᱦᱚᱪᱚᱧ ᱢᱮᱥᱮ᱾ ᱥᱚᱢᱚᱨ, ᱫᱮᱞᱟ ᱟᱵᱚ ᱟᱵᱚ ᱵᱚᱱ ᱠᱷᱮᱞᱟ᱾ ᱢᱮᱫ ᱡᱟᱹᱯᱤᱫ ᱛᱟᱢ, ᱛᱮᱦᱮᱧ ᱫᱚ ᱚᱲᱟᱜ ᱠᱷᱚᱱ ᱵᱷᱟᱜᱟᱣ ᱦᱚᱪᱚᱣᱟ᱾ Come on, Suraj, come on. Come on, Suraj, come on, come on. Come on, Suraj, come on. ᱮᱭᱟ, ᱴᱮᱱᱥᱚᱱ ᱟᱞᱚᱵᱤᱱ ᱦᱟᱛᱟᱣᱟ ᱥᱮ᱾ ᱱᱩᱠᱩ ᱠᱩᱲᱤ ᱫᱚ ᱠᱚᱭᱚᱜ ᱛᱮᱜᱮᱧ ᱵᱷᱟᱜᱟᱣ ᱠᱚᱣᱟ᱾ ᱥᱩᱨᱚᱡᱽ, ᱱᱩᱠᱩ ᱠᱩᱲᱤ ᱵᱚᱱ ᱦᱟᱨᱟᱣ ᱠᱚᱣᱟ᱾ ᱮᱭᱟ, ᱠᱚᱭᱚᱜ ᱛᱮᱜᱮᱧ ᱵᱷᱟᱜᱟᱣ ᱠᱚᱣᱟ, ᱴᱮᱱᱥᱚᱱ ᱟᱞᱚᱵᱤᱱ ᱦᱟᱛᱟᱣᱟ᱾ Come on, Suraj, come on, come on. Tension ᱜᱮ ᱟᱞᱚᱵᱤᱱ ᱦᱟᱛᱟᱣᱟ, ᱠᱚᱭᱚᱜ ᱛᱮ ᱡᱩᱫᱤ ᱵᱟᱹᱧ ᱵᱷᱟᱜᱟᱣ ᱫᱟᱲᱮᱭᱟᱜ ᱠᱷᱟᱱ, ᱥᱩᱨᱚᱡᱽ ᱜᱮ ᱵᱟᱝ ᱠᱟᱹᱱᱟᱹᱧ᱾ Come on, Shivani, come on. ᱛᱮᱦᱮᱧ ᱫᱚ ᱱᱩᱠᱩ ᱠᱚᱲᱟ ᱵᱚᱱ ᱦᱟᱨᱟᱣ ᱠᱚᱣᱟ᱾ Come on, Shivani, come on. Shivani, come on. ᱮ, ᱧᱮᱞᱮ ᱯᱮ ᱱᱟ, ᱧᱮᱞᱮ ᱯᱮ, ᱥᱩᱨᱚᱡᱽ ᱮ ᱵᱷᱟᱜᱟᱣ ᱟᱠᱟᱱᱟ᱾ ᱮᱭ, ᱪᱮᱫ ᱠᱟᱱᱟ ᱞᱟᱹᱭ ᱢᱮᱥᱮ? ᱚᱱᱮ ᱛᱚ ᱤᱭᱟᱹ ᱠᱤᱫᱤᱧ ᱫᱚ᱾ ᱢᱟᱢᱟ, ᱟᱪᱪᱷᱟ, ᱢᱮᱛᱟ ᱠᱚᱢ, ᱢᱮᱛᱟ ᱠᱚᱢ, ᱪᱤᱠᱟᱹ ᱠᱟᱱᱟ? ᱢᱟᱥᱮ ᱞᱟᱹᱭ ᱢᱮ, ᱢᱟ᱾ ᱮ, ᱪᱤᱠᱟᱹ ᱠᱟᱱ ᱜᱮᱭᱟ, ᱪᱤᱠᱟᱹ ᱠᱟᱱ ᱜᱮᱭᱟ᱾ ᱢᱟ, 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 ᱢᱮᱛᱟ ᱠᱚᱢ, ᱢᱮᱛᱟ ᱠᱚᱢ᱾ ᱪᱤᱠᱟᱹ ᱠᱟᱱᱟ ᱩᱱᱠᱩ ᱢᱮᱛᱟ ᱠᱚᱢ᱾ ᱞᱟᱹᱭ ᱠᱮᱫᱟᱢ ᱦᱟᱨᱟᱣ ᱱᱤᱧ, ᱵᱷᱟᱜᱟᱣ ᱱᱤᱧ, ᱵᱷᱟᱜᱟᱣ ᱠᱚᱣᱟ ᱱᱤᱧ᱾ ᱢᱟ, ᱢᱮᱛᱟ ᱠᱚᱢ, ᱢᱮᱛᱟ ᱠᱚᱢ᱾ ᱢᱟ, ᱢᱟ, ᱢᱮᱛᱟ ᱠᱚᱢ᱾ ᱪᱤᱠᱟᱹᱛᱤᱧ ᱵᱷᱟᱜᱟᱣ ᱠᱟᱱᱟ? ᱢᱟ, ᱪᱤᱠᱟᱹ ᱠᱟᱱᱟ? ᱞᱟᱹᱭ ᱢᱮ, ᱢᱮᱛᱟ ᱠᱚᱢ, ᱢᱮᱛᱟ ᱠᱚᱢ᱾ ᱚᱱᱮ ᱛᱚ᱾ ᱥᱤᱵᱟᱱᱤ, ᱱᱚᱝᱠᱟ ᱜᱮ ᱡᱟᱭᱡᱩᱜᱽ ᱮᱢ ᱫᱩᱞᱟᱹᱲ ᱢᱟ᱾ ᱥᱩᱨᱚᱡᱽ, ᱱᱚᱜᱼᱚᱭ ᱟᱢᱟᱝ ᱠᱚᱲᱟᱢ ᱠᱚᱞᱮ ᱨᱮ ᱵᱚᱦᱚᱜ ᱫᱚᱦᱚ ᱠᱟᱛᱮ ᱤᱧ ᱞᱟᱹᱭᱫᱟ, ᱤᱧᱟᱹᱜ ᱱᱚᱣᱟ ᱵᱮᱨᱮᱞ ᱠᱚᱦᱟᱱ ᱦᱚᱲᱢᱚ ᱨᱮᱱᱟᱜ ᱫᱩᱞᱟᱹᱲ ᱫᱚ ᱟᱢ ᱞᱟᱹᱜᱤᱫ ᱡᱤᱭᱟᱹᱲ ᱛᱟᱦᱮᱸ᱾ ᱥᱟᱹᱨᱤᱢ ᱞᱟᱹᱭᱫᱟ? ᱪᱚᱞ᱾ ᱭᱟ, ᱧᱮᱞᱮ ᱯᱮᱭᱟ, ᱧᱮᱞᱮ ᱯᱮ, ᱢᱤᱫᱴᱟᱝ ᱢᱟᱹᱭᱡᱩ ᱜᱟᱛᱮ ᱠᱟᱱᱟᱭ ᱞᱮᱪᱮᱲᱮ ᱥᱟᱞᱟᱜ᱾ ᱴᱷᱤᱠ ᱜᱮᱭᱟ, ᱴᱷᱤᱠ ᱜᱮᱭᱟ᱾ ᱮᱭ ᱯᱟᱡᱷᱟᱲ! ᱭᱟ, ᱟᱢ ᱞᱮᱠᱟ ᱞᱮᱪᱮᱲ ᱫᱚ ᱵᱟᱝ ᱠᱟᱹᱱᱟᱹᱧ᱾ ᱡᱮ ᱦᱮᱨᱮᱞ ᱧᱮᱞᱛᱮ ᱜᱟᱡᱟᱲ ᱤᱧ ᱩᱠᱩ ᱵᱟᱲᱟᱭᱟ, ᱵᱩᱡᱷᱟᱹᱣ ᱠᱮᱫᱟ? ᱮᱭ ᱵᱟᱹᱞᱠᱩ, ᱮᱭ ᱫᱷᱩᱱᱩ, ᱮᱭ ᱠᱟᱹᱨᱤᱭᱟᱹ, ᱢᱟ ᱩᱫᱩᱜᱚᱜ ᱢᱮ, ᱟᱵᱚ ᱦᱮᱨᱮᱞ ᱠᱟᱱᱟ ᱵᱚᱱ ᱥᱮ ᱢᱟᱹᱭᱡᱩ ᱠᱟᱱᱟ ᱵᱚᱱ? ᱟᱫᱚ ᱩᱱᱤ ᱛᱤ ᱫᱚ ᱫᱷᱩᱲᱟᱹᱣ ᱢᱮ᱾ ᱮᱭ, ᱞᱟᱦᱟ ᱨᱮᱱᱟᱜ ᱟᱞᱚᱯᱮ ᱨᱤᱠᱟᱹᱭᱟ, ᱵᱟᱠᱷᱟᱱ ᱮᱢᱚᱱ ᱡᱟᱭᱜᱟ ᱨᱤᱧ ᱫᱟᱞ ᱯᱮᱭᱟ, ᱡᱟᱦᱟᱸ ᱦᱟᱹᱥᱩ ᱠᱷᱚᱱ ᱦᱚᱸ ᱡᱟᱹᱥᱛᱤ ᱦᱟᱹᱥᱩ ᱯᱮᱭᱟ, ᱵᱩᱡᱷᱟᱹᱣ ᱠᱮᱫᱟ ᱯᱮ? ᱮᱭ ᱵᱤᱫᱷᱣᱟ, ᱯᱮ ᱛᱤᱸᱜᱩ ᱠᱟᱱᱟ ᱯᱮ ᱪᱮᱫ? ᱴᱷᱩᱠᱟᱹᱣ ᱢᱮ ᱮᱸᱜᱟᱛᱮ, ᱢᱟ ᱨᱩᱜᱤᱭᱮ ᱯᱮ᱾ ᱮᱭ ᱥᱟᱞᱟ, ᱪᱮᱫᱟᱜ ᱵᱟᱹᱧ ᱧᱤᱨᱱᱟᱭᱟ? ᱨᱮ ᱥᱟᱞᱟ ᱯᱟᱡᱷᱟᱲ, ᱱᱤᱛ ᱫᱚ ᱯᱟᱸᱡᱟᱭ ᱢᱮ ᱫᱳ ᱜᱟᱡᱟᱲ᱾ ᱟᱪᱪᱷᱟ, ᱴᱷᱤᱠ ᱜᱮᱭᱟ᱾ ᱛᱚᱵᱮ ᱩᱱᱤ ᱥᱤᱵᱟᱱᱤᱭᱟᱜ ᱚᱱᱟ ᱥᱤᱵᱤᱞ ᱦᱚᱲᱢᱚ ᱫᱩᱧ ᱦᱟᱹᱢᱵᱩᱲ ᱜᱮᱭᱟ, ᱛᱚᱵᱮᱭᱮᱱᱟ ᱤᱧᱟᱹᱜ ᱧᱩᱛᱩᱢ ᱯᱟᱡᱷᱟᱲ᱾ ᱥᱮᱱᱚᱜ ᱠᱟᱹᱱᱟᱹᱧ᱾ ᱮᱭᱟ, ᱟᱢᱟᱜ ᱫᱟᱲᱮ ᱫᱚᱧ ᱵᱤᱰᱟᱹᱣ ᱠᱮᱫ ᱛᱟᱢᱟ ᱥᱤᱛᱟ ᱦᱚᱯᱚᱱ᱾ ᱛᱚ ᱱᱤᱛ ᱫᱚ ᱧᱮᱞᱚᱜ ᱠᱟᱱᱟ, ᱟᱢ ᱫᱚ ᱵᱷᱳᱨ ᱫᱚ ᱵᱟᱝ ᱦᱩᱭᱩᱜ ᱛᱟᱢᱟ᱾ ᱪᱚᱞᱚ ᱥᱤᱵᱟᱱᱤ, ᱫᱚᱦᱲᱟ ᱞᱟᱝ ᱥᱮᱱ ᱞᱮᱱ᱾ ᱮ ᱵᱤᱴᱤ ᱥᱤᱵᱟᱱᱤ, ᱟᱢ ᱵᱟᱵᱟ ᱱᱤᱛᱚᱜ ᱵᱟᱝ ᱮ ᱨᱩᱣᱟᱹᱲ ᱞᱮᱱ ᱫᱚ? ᱤᱧ ᱫᱚ ᱪᱤᱠᱟᱹᱛᱤᱧ ᱵᱟᱲᱟᱭᱟ ᱚᱠᱟᱛᱮ ᱥᱮᱱ ᱟᱠᱟᱱᱟᱭ? ᱟᱢ ᱵᱟᱵᱟ ᱵᱟᱡᱟᱨ ᱛᱤᱧ ᱵᱷᱮᱡᱟ ᱟᱠᱟᱫᱮᱭᱟ᱾ ᱩᱱᱤ ᱛᱚ ᱦᱤᱡᱩᱜ ᱠᱟᱱᱟ᱾ ᱵᱤᱴᱤ ᱥᱤᱵᱟᱱᱤ, ᱪᱮᱫ ᱟᱢ ᱫᱚᱢ ᱢᱚᱱᱮᱭ ᱠᱟᱱᱟ? ᱪᱮᱫ ᱤᱧᱟᱹᱜ ᱢᱟᱱ ᱥᱚᱱᱢᱟᱱ ᱫᱚ ᱡᱚᱛᱚ ᱦᱟᱥᱟ ᱫᱷᱩᱲᱤ ᱢᱮᱥᱟᱭ ᱞᱟᱹᱜᱤᱫ? ᱪᱮᱫ ᱪᱤᱠᱟᱹᱭᱮᱱᱟ? ᱞᱟᱹᱭᱟᱢ ᱛᱚ᱾ ᱠᱩᱞᱤᱭᱮ ᱛᱟᱢ ᱦᱚᱯᱚᱱ ᱮᱨᱟ, ᱥᱟᱫᱮᱨ ᱦᱚᱯᱚᱱ ᱮᱨᱟ ᱠᱩᱞᱤᱭᱮ ᱛᱟᱢ᱾ ᱪᱤᱠᱟᱹᱭᱮᱱᱟ ᱵᱤᱴᱤ? ᱪᱮᱫ ᱪᱤᱠᱟᱹ ᱟᱠᱟᱱ ᱛᱮ? ᱟᱢ ᱵᱟᱵᱟᱣᱟᱜ ᱢᱟᱱ ᱥᱚᱱᱢᱟᱱ ᱦᱟᱥᱟ ᱫᱷᱩᱲᱤᱢ ᱞᱩᱴᱩ ᱯᱩᱴᱩ ᱠᱮᱫᱟ? ᱩᱥᱩᱞ ᱟᱠᱟᱱ ᱵᱚᱦᱚᱜ ᱛᱤᱨᱩᱵ ᱪᱚ ᱠᱮᱫ ᱛᱟᱭᱟ? ᱭᱩ᱾ ᱱᱩᱭ ᱟᱢᱤᱡ ᱠᱩᱲᱤ ᱜᱤᱫᱽᱨᱟᱹ ᱫᱤᱱᱩ ᱴᱩᱰᱩ ᱦᱚᱯᱚᱱ ᱛᱮ ᱥᱩᱨᱮᱥ ᱥᱟᱶ ᱮᱱᱮᱡ ᱥᱮᱨᱮᱧ ᱮᱫᱟ᱾ ᱮ 12 ᱵᱤᱜᱷᱟᱹ ᱢᱟᱹᱭᱡᱩ, ᱦᱮᱸ, ᱱᱚᱝᱠᱟ ᱢᱚᱡᱽ ᱠᱟᱣᱱᱟ? ᱵᱤᱴᱤ ᱥᱤᱵᱟᱱᱤ, ᱟᱢ ᱫᱚ ᱤᱧ ᱢᱤᱫᱴᱮᱱ ᱜᱮ ᱦᱚᱯᱚᱱ ᱮᱨᱟ, ᱚᱱᱟᱛᱮ ᱵᱟᱨ ᱵᱟᱨᱤᱧ ᱢᱮᱛᱟᱢ ᱠᱟᱱᱟ, ᱩᱱᱤ ᱥᱩᱨᱮᱥ ᱥᱟᱶ ᱫᱚ ᱛᱤᱥ ᱟᱞᱚᱢ ᱜᱟᱛᱮᱜᱼᱟ᱾ ᱟᱨ ᱡᱩᱫᱤᱢ ᱜᱟᱛᱮ ᱞᱮᱱᱠᱷᱟᱱ ᱵᱤᱴᱤ ᱵᱷᱟᱜᱮ ᱫᱚ ᱵᱟᱝ ᱦᱩᱭᱩᱜᱼᱟ, ᱚᱱᱟᱧ ᱢᱮᱛᱟᱫ ᱢᱮᱭᱟ᱾ ᱡᱤᱣᱤ ᱠᱚ ᱞᱟᱲᱮᱡ ᱜᱚᱫ ᱱᱟᱭᱟ᱾ Come on, come on, let's dance. ᱟᱹᱰᱤ ᱨᱚᱢᱚᱡᱽ ᱜᱮ ᱵᱩᱡᱷᱟᱹᱜ ᱠᱟᱱᱟ ᱭᱟ᱾ ᱦᱮᱸ, ᱮᱴᱟᱜ ᱜᱮ᱾ ᱢᱟ, ᱰᱷᱟᱞᱟᱣ ᱢᱮᱥᱮ ᱭᱟ᱾ ᱰᱷᱟᱞᱟᱣ ᱫᱤᱭᱟ᱾ ᱚᱠᱚᱭ ᱥᱟᱞᱟ ᱭᱟ ᱪᱮᱫ? ᱟᱯᱮ ᱥᱟᱞᱟ ᱰᱷᱩᱠᱟᱹ ᱜᱮᱯᱮ ᱵᱟᱲᱟᱭᱟ᱾ ᱢᱤᱫᱴᱟᱝ ᱦᱚᱲ ᱵᱟᱝ ᱯᱮ ᱡᱟᱹᱯᱩᱫ ᱦᱚᱪᱚ ᱫᱟᱲᱮᱭᱟᱜᱼᱟ ᱵᱟᱝ? ᱟᱯᱮ ᱥᱟᱞᱟ ᱡᱷᱚᱛᱚ ᱜᱮ ᱞᱟᱥᱩᱨ ᱨᱮᱱ ᱜᱟᱫᱽᱨᱟ, ᱧᱩ ᱡᱚᱢ ᱜᱮᱯᱮ ᱵᱟᱲᱟᱭᱟ᱾ ᱢᱤᱫᱴᱟᱝ ᱦᱚᱲ ᱵᱟᱝ ᱯᱮ ᱡᱟᱹᱯᱩᱫ ᱫᱟᱲᱮᱭᱟᱫᱮ ᱵᱟᱝᱟ? ᱜᱩᱨᱩ, ᱴᱷᱤᱠ ᱢᱚᱛᱚᱱ ᱵᱟᱞᱮ ᱠᱟᱭᱫᱟ ᱫᱟᱲᱮ ᱠᱟᱭ᱾ ᱟᱨᱮ! ᱵᱟᱝᱠᱷᱟᱱ ᱥᱟᱞᱟ ᱩᱱᱤ ᱮᱸᱜᱟᱛᱮ ᱯᱳᱞᱴᱨᱤ ᱥᱤᱢ ᱞᱮᱠᱟᱞᱮ ᱚᱨ ᱯᱷᱟᱨᱟᱠ ᱠᱚᱣᱟ᱾ ᱮᱭᱟ ᱵᱤᱫᱷᱚ ᱦᱚᱯᱚᱱ, ᱛᱷᱤᱨᱚᱜ ᱢᱮ᱾ ᱟᱪᱪᱷᱟ ᱴᱷᱤᱠ ᱜᱮᱭᱟ, ᱟᱨᱦᱚᱸ ᱫᱟᱜ ᱦᱤᱡᱩᱜ ᱩᱱᱜᱤᱧ ᱧᱮᱞ ᱯᱮᱭᱟ᱾ ᱦᱮᱸ ᱜᱩᱨᱩ, ᱩᱱ ᱫᱚ ᱡᱟᱝ ᱡᱮᱞ ᱢᱤᱫ ᱴᱷᱮᱱ ᱵᱟᱞᱮ ᱫᱚᱦᱚᱭ ᱛᱟᱭᱟ᱾ ᱜᱩᱨᱩ, ᱩᱱ ᱫᱚ ᱦᱚᱲᱢᱚ ᱠᱷᱚᱱᱟᱜ ᱡᱟᱝ ᱡᱮᱞ ᱞᱮ ᱵᱷᱤᱱᱟᱹ ᱜᱚᱫ ᱠᱟᱛᱟᱭᱟ᱾ ᱭᱟ ᱟᱸᱡᱚᱢ ᱯᱮ, ᱤᱧ ᱩᱱᱤ ᱥᱤᱵᱟᱱᱤ ᱟᱡ ᱵᱟᱵᱟᱣᱟᱜ ᱞᱩᱛᱩᱨ ᱨᱤᱧ ᱚᱱᱠᱟ ᱟᱫᱮᱭᱟ, ᱡᱟᱹᱱᱤᱡ ᱪᱚᱝ ᱨᱟᱹᱜᱤ ᱛᱮ ᱦᱚᱲᱢᱚ ᱥᱟᱱᱟᱢ ᱡᱩᱞᱟᱣ ᱨᱟᱠᱟᱵ ᱟᱠᱟᱱ ᱛᱟᱭᱟ᱾ ᱟᱪᱪᱷᱟ, ᱱᱚᱣᱟ ᱛᱟᱠ ᱜᱮ ᱟᱵᱚ ᱫᱚ ᱥᱟᱵ ᱦᱩᱭᱩᱜ ᱛᱟᱵᱚᱱᱟ᱾ ᱤᱧ ᱫᱩᱧ ᱪᱟᱞᱟᱣ ᱢᱟᱲᱟᱝᱚᱜ ᱠᱟᱱᱟ᱾ ᱴᱷᱤᱠ ᱜᱮᱭᱟ ᱜᱩᱨᱩ, ᱴᱷᱤᱠ ᱜᱮᱭᱟ᱾ ᱦᱮᱸ ᱫᱤᱱᱩ, ᱚᱠᱟᱭ ᱮᱱᱟᱢ ᱭᱟ? ᱚᱲᱟᱜ ᱨᱮ ᱢᱮᱱᱟᱢᱟ? ᱚ, ᱚᱠᱚᱭ, ᱵᱤᱥᱨᱟ ᱵᱟᱹᱵᱩ? ᱦᱮᱸ, ᱤᱧ ᱜᱮ᱾ ᱟᱸᱡᱚᱢ ᱢᱮ ᱫᱤᱱᱩ, ᱦᱚᱯᱚᱱ ᱢᱮ ᱢᱟᱱᱟᱭᱮᱢ ᱡᱮ ᱤᱧ ᱦᱚᱯᱚᱱ ᱥᱟᱞᱮ ᱜᱟᱛᱮᱜ ᱢᱟ, ᱵᱟᱝᱠᱷᱟᱱ ᱵᱩᱜᱤ ᱫᱚ ᱵᱟᱝ ᱦᱩᱭᱩᱜᱼᱟ᱾ ᱜᱟᱛᱮ ᱛᱮᱫᱚ ᱪᱮᱫ ᱫᱳᱥ ᱢᱮᱱᱟᱜᱼᱟ ᱵᱤᱥᱨᱟ ᱵᱟᱹᱵᱩ? ᱫᱳᱥ ᱢᱮᱱᱟᱜᱼᱟ ᱫᱤᱱᱩ, ᱟᱢᱤᱡ ᱦᱚᱯᱚᱱ ᱟᱹᱰᱤ ᱢᱟᱨᱟᱝ ᱠᱟᱹᱭᱫᱟ, ᱚᱱᱟᱛᱤᱧ ᱥᱚᱱᱛᱚᱨ ᱠᱟᱢ ᱠᱟᱱᱟ᱾ ᱤᱧᱤᱡ ᱦᱚᱯᱚᱱ ᱪᱮᱫ ᱮ ᱠᱟᱹᱭᱫᱟ? ᱚᱱᱟᱛᱮ ᱟᱢᱤᱡ ᱦᱚᱯᱚᱱ ᱥᱟᱶ ᱵᱟᱭ ᱜᱟᱛᱮ ᱫᱟᱲᱮᱭᱟᱜᱼᱟ? ᱟᱢᱤᱡ ᱦᱚᱯᱚᱱ ᱤᱧ ᱦᱚᱯᱚᱱ ᱥᱟᱶ ᱮᱱᱮᱡ ᱥᱮᱨᱮᱧ ᱮᱫᱟ, ᱚᱱᱟᱛᱮ ᱟᱢ ᱞᱮᱠᱟ ᱢᱤᱫᱴᱮᱱ ᱨᱮᱸᱜᱮᱡ ᱦᱚᱲᱤᱡ ᱦᱚᱯᱚᱱ ᱥᱟᱶ ᱤᱧ ᱦᱚᱯᱚᱱᱟᱜ ᱮᱱᱮᱡ ᱥᱮᱨᱮᱧ ᱫᱚ ᱵᱟᱝ ᱦᱩᱭ ᱫᱟᱲᱮᱭᱟᱜᱼᱟ᱾ ᱵᱤᱥᱨᱟ ᱵᱟᱹᱵᱩ! ᱪᱮᱫᱟᱜ ᱮᱢ ᱦᱤᱲᱤᱧ ᱫᱟ ᱫᱤᱱᱩ? ᱤᱧ ᱫᱩᱧ ᱦᱩᱭᱩᱜ ᱠᱟᱱᱟ ᱵᱤᱨᱮᱱ ᱵᱮᱥᱨᱟ ᱟᱨ ᱟᱢ ᱫᱚᱢ ᱦᱩᱭᱩᱜ ᱠᱟᱱᱟ ᱫᱤᱱᱩ ᱴᱩᱰᱩ᱾ ᱵᱮᱥᱨᱟ ᱴᱩᱰᱩ, ᱢᱟᱱᱰᱤ ᱠᱤᱥᱟᱹᱬ, ᱥᱟᱶᱛᱟ ᱛᱤᱥ ᱦᱚᱸ ᱵᱟᱝ ᱠᱚ ᱯᱮᱲᱟ ᱟᱠᱟᱱᱟ ᱟᱨ ᱵᱟᱠᱚ ᱯᱮᱲᱟᱜ ᱜᱮᱭᱟ ᱛᱮᱦᱮᱧ ᱦᱚᱸ᱾ ᱚᱱᱟᱛᱤᱧ ᱢᱮᱛᱟᱢ ᱠᱟᱱᱟ, ᱟᱯᱮ ᱫᱚᱯᱮ ᱦᱩᱭᱩᱜ ᱠᱟᱱᱟ ᱟᱞᱮᱨᱮᱱ ᱵᱟᱹᱭᱨᱤ᱾ ᱵᱮᱥᱨᱟ ᱵᱟᱹᱵᱩ! ᱚ, ᱮᱸᱰᱮᱠᱷᱟᱱ ᱦᱚᱯᱚᱱ ᱫᱚ ᱵᱟᱢ ᱵᱚᱞᱚᱱᱟ ᱵᱟᱝ? ᱛᱚ ᱟᱸᱡᱚᱢ ᱠᱟᱜ ᱢᱮ ᱫᱤᱱᱩ, ᱡᱮ ᱦᱤᱞᱳᱜ ᱟᱢᱤᱡ ᱦᱚᱯᱚᱱ ᱤᱧ ᱦᱚᱯᱚᱱ ᱥᱟᱶ ᱢᱮᱥᱟᱧ ᱧᱮᱞᱮᱭᱟ ᱵᱟᱝ, ᱮᱱ ᱦᱤᱞᱳᱜ ᱫᱚ ᱚᱸᱰᱮ ᱜᱮ ᱢᱟᱜ ᱠᱤᱫᱤ ᱠᱤᱫᱤ ᱠᱟᱛᱮ ᱫᱷᱩᱲᱤ ᱥᱟᱶ ᱤᱧ ᱢᱮᱥᱟᱣ ᱠᱟᱭᱟ᱾ ᱱᱚᱣᱟ ᱠᱟᱛᱷᱟ ᱵᱩᱡᱷᱟᱹᱣ ᱫᱚᱦᱚᱭ ᱢᱮ᱾ ᱱᱚᱣᱟ ᱤᱧᱟᱹᱜ ᱢᱩᱪᱟᱹᱫ ᱠᱟᱛᱷᱟ ᱛᱤᱧ᱾ ᱢᱚᱪᱟ ᱥᱟᱢᱲᱟᱣ ᱠᱟᱛᱮ ᱠᱟᱛᱷᱟ ᱞᱟᱹᱭ ᱢᱮ ᱵᱮᱥᱨᱟ ᱵᱟᱹᱵᱩ᱾ ᱟᱸᱡᱚᱢ ᱢᱮ ᱫᱤᱱᱩ, ᱱᱚᱣᱟ ᱢᱩᱪᱟᱹᱫ ᱠᱟᱛᱷᱟᱧ ᱞᱟᱹᱭ ᱛᱟᱢ ᱠᱟᱱᱟ, ᱱᱚᱣᱟ ᱠᱟᱛᱷᱟ ᱢᱚᱱᱮ ᱛᱟᱦᱮᱱ ᱛᱟᱢ ᱢᱟ᱾ ᱤᱧ ᱵᱮᱥᱨᱟ ᱵᱟᱹᱵᱩ ᱠᱟᱱᱟ᱾ ᱥᱟᱹᱨᱤᱜᱮ ᱥᱩᱨᱚᱡᱽ, ᱟᱢᱟᱜ ᱪᱮᱞᱮᱧᱡᱽ ᱫᱚ ᱥᱟᱹᱨᱤᱭᱮᱱ ᱜᱮᱭᱟ᱾ ᱮᱭᱟ, ᱪᱮᱫ ᱠᱷᱚᱛᱤᱭᱟ? ᱩᱱᱤ ᱡᱟᱦᱟᱸᱭ ᱥᱤᱵᱟᱱᱤ ᱟᱢ ᱥᱟᱶ ᱵᱟᱭ ᱨᱚᱲ ᱠᱮᱭᱟᱭ, ᱡᱟᱦᱟᱸᱭ ᱥᱤᱵᱟᱱᱤ ᱟᱢᱮ ᱨᱟᱹᱜᱤ ᱠᱮᱢᱟᱭ, ᱩᱱᱤ ᱥᱤᱵᱟᱱᱤ ᱛᱮᱦᱮᱧ ᱟᱢ ᱯᱚᱴᱟᱣ ᱠᱟᱛᱮ ᱵᱟᱢ ᱞᱚᱴᱠᱟᱣ ᱜᱚᱫ ᱠᱮᱫᱮᱭᱟ᱾ ᱮᱭᱟ ᱥᱩᱡ, ᱮᱭᱟ ᱡᱟᱦᱟᱸᱭ ᱡᱟᱦᱟᱸ ᱛᱤᱱᱟᱹᱜ ᱨᱟᱹᱜᱤᱭᱟᱭ, ᱩᱱᱤ ᱫᱚ ᱩᱱᱟᱹᱜ ᱞᱚᱜᱚᱱᱮ ᱯᱚᱴᱟᱭ, ᱱᱚᱣᱟ ᱫᱚ ᱵᱟᱰᱟᱭ ᱠᱟᱛᱷᱟᱭᱟ᱾ ᱤᱧ ᱫᱚ ᱢᱮᱱᱠᱷᱟᱱ ᱩᱱᱤ ᱯᱷᱩᱞᱢᱩᱱᱤ ᱮᱠᱟᱞ ᱵᱟᱹᱧ ᱯᱚᱴᱟᱣ ᱫᱟᱲᱮᱭᱟᱭ ᱠᱟᱱᱟ᱾ ᱦᱮᱸ ᱭᱟ ᱥᱩᱡ, ᱠᱟᱹᱴᱤᱡ ᱠᱟᱹᱴᱤᱡ ᱦᱚᱸ ᱵᱟᱢ ᱯᱚᱴᱟᱣ ᱫᱟᱲᱮ ᱠᱟᱣᱫᱮᱭᱟ? ᱠᱟᱹᱴᱤᱡ ᱢᱟᱱᱮ ᱟᱫᱷᱟ ᱟᱫᱷᱟᱧ ᱯᱚᱴᱟᱣ ᱠᱟᱫᱮᱭᱟ᱾ ᱳ, ᱦᱮᱸ, ᱜᱚᱴᱟ ᱜᱩᱴᱤ ᱫᱚ ᱵᱟᱝ, ᱦᱮᱸ? ᱵᱟᱝ᱾ ᱩᱱᱤ ᱫᱚ ᱥᱤᱵᱟᱱᱤ ᱚᱠᱟᱛᱮ ᱪᱟᱞᱟᱜ ᱠᱟᱱ ᱫᱚ? ᱮ ᱥᱤᱵᱟᱱᱤ, ᱥᱤᱵᱟᱱᱤ, ᱮ ᱥᱤᱵᱟᱱᱤ, ᱦᱟᱯᱮ ᱛᱤᱸᱜᱩ ᱞᱮᱱ ᱢᱮ᱾ ᱦᱟᱯᱮ, ᱦᱟᱯᱮ, ᱦᱟᱯᱮ ᱛᱤᱸᱜᱩ ᱞᱮᱱ ᱢᱮ, ᱦᱟᱯᱮ, ᱦᱟᱯᱮ, ᱪᱟᱞᱟᱜ ᱠᱟᱱᱟ, ᱦᱟᱯᱮ, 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 ᱦᱟᱯᱮ᱾ ᱪᱟ ᱥᱟᱞᱟ᱾ ᱮᱠᱟᱞᱛᱮ ᱴᱩᱭ ᱴᱩᱭ ᱴᱟᱹᱵᱩᱠ᱾ ᱥᱩᱨᱚᱡᱽ, ᱟᱨ ᱛᱤᱱ ᱫᱤᱱ ᱱᱚᱝᱠᱟ ᱦᱟᱞᱮ ᱰᱟᱞᱮ ᱦᱟᱸᱰᱮ ᱱᱟᱰᱮ ᱞᱟᱝ ᱛᱟᱦᱮᱱᱟ? ᱟᱨ ᱵᱮᱥᱤ ᱫᱤᱱ ᱫᱚ ᱵᱟᱝ ᱥᱤᱵᱟᱱᱤ᱾ ᱛᱮᱦᱮᱧ ᱜᱮ ᱤᱧ ᱵᱟᱵᱟ ᱴᱷᱮᱱ ᱟᱞᱟᱝᱟᱜ ᱫᱩᱞᱟᱹᱲ ᱨᱮᱱᱟᱜ ᱥᱟᱱᱟᱢ ᱠᱟᱛᱷᱟ ᱨᱚᱯᱚᱲ ᱠᱟᱛᱮ ᱟᱢ ᱞᱟᱝ ᱵᱟᱯᱞᱟ ᱢᱮᱭᱟ᱾ ᱟᱨ ᱱᱚᱣᱟ ᱠᱟᱛᱷᱟ ᱫᱚᱧ ᱛᱮᱦᱮᱧ ᱜᱤᱧ ᱜᱚᱴᱟ ᱩᱛᱟᱹᱨᱟ᱾ ᱥᱩᱨᱚᱡᱽ, ᱟᱞᱟᱝᱟᱜ ᱫᱩᱞᱟᱹᱲ ᱨᱮᱱᱟᱜ ᱠᱟᱛᱷᱟ ᱟᱞᱮ ᱚᱲᱟᱜ ᱨᱮᱱ ᱥᱟᱱᱟᱢ ᱦᱚᱲ ᱠᱚ ᱵᱟᱲᱟᱭ ᱛᱤᱭᱳᱜ? ᱵᱟᱲᱟᱭ ᱦᱚᱪᱚᱱ ᱠᱚ ᱥᱤᱵᱟᱱᱤ, ᱟᱨ ᱵᱟᱲᱟᱭ ᱜᱮ ᱞᱟᱹᱠᱛᱤ ᱠᱟᱱᱟ᱾ ᱟᱨ ᱟᱢ ᱦᱚᱸ ᱵᱟᱲᱟᱭ ᱦᱚᱪᱚ ᱠᱚᱢ ᱟᱯᱮ ᱚᱲᱟᱜ ᱨᱮ ᱟᱞᱟᱝ ᱵᱟᱨ ᱦᱚᱲᱟᱜ ᱵᱟᱯᱞᱟ ᱨᱮᱱᱟᱜ ᱠᱟᱛᱷᱟ ᱫᱚ᱾ ᱢᱮᱱᱠᱷᱟᱱ ᱵᱟᱲᱟᱭ ᱦᱚᱪᱚ ᱠᱟᱛᱮ ᱡᱩᱫᱤ ᱡᱟᱹᱱᱩᱢ ᱡᱷᱟᱹᱱᱴᱤ ᱠᱚ ᱨᱟᱢᱯᱷᱟᱭᱟ? ᱵᱟᱝᱟ ᱥᱤᱵᱟᱱᱤ, ᱵᱟᱝ᱾ ᱡᱟᱹᱱᱩᱢ ᱡᱷᱟᱹᱱᱴᱤ ᱨᱟᱢᱯᱷᱟ ᱠᱟᱛᱮ ᱦᱚᱸ ᱤᱧ ᱴᱷᱮᱱ ᱠᱷᱚᱱ ᱫᱚ ᱟᱢ ᱚᱠᱚᱭ ᱵᱟᱠᱚ ᱨᱟᱪᱟ ᱪᱷᱟᱣ ᱫᱟᱢ ᱥᱤᱵᱟᱱᱤ, ᱚᱠᱚᱭ ᱦᱚᱸ ᱵᱟᱝ᱾ ᱥᱩᱨᱚᱡᱽ! ᱦᱮᱸ ᱥᱤᱵᱟᱱᱤ, ᱦᱮᱸ, ᱦᱮᱸ ᱥᱤᱵᱟᱱᱤ, ᱦᱮᱸ᱾ ᱡᱟᱭᱡᱩᱜᱽ ᱟᱢ ᱫᱚ ᱤᱧᱟᱝ ᱱᱚᱣᱟ ᱠᱩᱨᱟᱢ ᱛᱟᱞᱟᱨᱮ ᱦᱟᱹᱨᱩᱵ ᱠᱟᱛᱮ ᱫᱚᱦᱚ ᱠᱟᱢᱟ ᱥᱤᱵᱟᱱᱤ, ᱦᱟᱹᱨᱩᱵ ᱠᱟᱛᱮ ᱫᱚᱦᱚ ᱠᱟᱢᱟ᱾ ᱥᱩᱨᱚᱡᱽ! ᱦᱮᱸ ᱥᱤᱵᱟᱱᱤ᱾ ᱥᱤᱵᱟᱱᱤ! ᱵᱟᱵᱟ! ᱟᱵᱟᱨ ᱚᱲᱟᱜ ᱮᱢ ᱦᱮᱡ ᱟᱠᱟᱱᱟ? ᱤᱧᱟᱹᱜ ᱢᱟᱱᱟ ᱠᱟᱛᱷᱟ ᱵᱟᱢ ᱟᱸᱡᱚᱢ ᱞᱮᱫᱟ? ᱟᱨ ᱟᱢ ᱥᱩᱨᱚᱡᱽ, ᱨᱮᱸᱜᱮᱡ ᱦᱚᱯᱚᱱ, ᱤᱧ ᱦᱚᱯᱚᱱ ᱥᱟᱺᱜᱤᱧ ᱥᱮᱱ ᱠᱟᱹᱴᱤᱡ ᱞᱟᱡᱟᱣ ᱵᱟᱢ ᱵᱩᱡᱷᱟᱹᱣ ᱮᱫᱟᱢ? ᱫᱩᱞᱟᱹᱲ ᱫᱚ ᱞᱟᱡᱟᱣ ᱵᱚᱛᱚᱨ ᱵᱟᱭ ᱵᱩᱡᱷᱟᱹᱣ ᱜᱮᱭᱟ ᱵᱟᱝ᱾ ᱟᱨ ᱫᱩᱞᱟᱹᱲ ᱫᱚ ᱫᱩᱞᱟᱹᱲ ᱜᱮ ᱵᱟᱰᱟᱭᱟ᱾ ᱟᱨ ᱫᱩᱞᱟᱹᱲ ᱫᱚ ᱨᱮᱸᱜᱮᱡ ᱠᱤᱥᱟᱹᱬ ᱪᱮᱫ ᱦᱚᱸ ᱵᱟᱭ ᱯᱟᱛᱟᱣᱟ ᱜᱚᱢᱠᱮ᱾ ᱥᱟᱹᱨᱤ ᱥᱮ ᱪᱮᱛᱟ? ᱭᱮᱥ, ᱨᱮᱸᱜᱮᱡ ᱦᱚᱯᱚᱱ ᱥᱩᱨᱚᱡᱽ, ᱤᱧᱟᱹᱜ ᱠᱟᱛᱷᱟ ᱩᱭᱦᱟᱹᱨ ᱫᱚᱦᱚ ᱠᱟᱜ ᱢᱮ᱾ ᱟᱨ ᱤᱧ ᱦᱚᱯᱚᱱ ᱫᱚ ᱟᱢ ᱪᱤᱨᱚᱫᱤᱱ ᱞᱮᱠᱟ ᱦᱤᱲᱤᱧ ᱛᱮᱜᱮ ᱦᱩᱭᱩᱜ ᱛᱟᱢᱟ, ᱵᱩᱡᱷᱟᱹᱣ ᱠᱮᱫᱟᱢ? ᱵᱟᱝᱟ ᱜᱚᱢᱠᱮ, ᱥᱤᱵᱟᱱᱤ ᱫᱚ ᱛᱤᱥ ᱨᱮᱦᱚᱸ ᱚᱦᱚᱞᱤᱧ ᱦᱤᱲᱤᱧ ᱠᱮᱭᱟ ᱜᱚᱢᱠᱮ, ᱚᱦᱚᱞᱤᱧ ᱦᱤᱲᱤᱧ ᱠᱮᱭᱟ᱾ ᱦᱤᱲᱤᱧ ᱛᱮᱜᱮ ᱦᱩᱭᱩᱜ ᱛᱟᱢᱟ ᱨᱮᱸᱜᱮᱡ ᱦᱚᱯᱚᱱ, ᱥᱤᱵᱟᱱᱤ ᱥᱟᱶ ᱵᱟᱯᱞᱟ ᱟᱢᱟᱜ ᱵᱟᱝ ᱦᱩᱭᱩᱜ ᱛᱟᱢᱟ᱾ ᱪᱮᱫᱟᱜ ᱥᱮ ᱵᱟᱝᱢᱟ ᱵᱮᱥᱨᱟ ᱴᱩᱰᱩ ᱛᱤᱥ ᱦᱚᱸ ᱵᱟᱝᱠᱚ ᱵᱟᱯᱞᱟ ᱟᱠᱟᱱᱟ ᱟᱨ ᱛᱮᱦᱮᱧ ᱵᱟᱝᱠᱚ ᱵᱟᱯᱞᱟᱜᱼᱟ, ᱵᱩᱡᱷᱟᱹᱣ ᱠᱮᱫᱟᱢ? ᱟᱸᱡᱚᱢ ᱢᱮ ᱨᱮᱸᱜᱮᱡ ᱦᱚᱯᱚᱱ, ᱛᱮᱦᱮᱧ ᱠᱷᱚᱱ ᱥᱤᱵᱟᱱᱤ ᱥᱟᱶ ᱛᱤᱥ ᱟᱞᱚᱢ ᱜᱟᱛᱮᱜᱼᱟ᱾ ᱟᱨ ᱡᱩᱫᱤᱢ ᱜᱟᱛᱮ ᱠᱟᱱ ᱠᱷᱟᱱ ᱵᱟᱝ, ᱵᱩᱜᱤ ᱫᱚ ᱵᱟᱝ ᱦᱩᱭᱩᱜᱼᱟ, ᱵᱩᱡᱷᱟᱹᱣ ᱠᱮᱫᱟᱢ? ᱮᱠᱟᱞ ᱛᱮᱞᱟᱝ ᱢᱩᱪᱟᱹᱫ ᱠᱟᱵᱟ᱾ ᱫᱮᱞᱟ ᱥᱤᱵᱟᱱᱤ, ᱫᱮᱞᱟ, ᱫᱮᱞᱟ᱾ ᱥᱤᱵᱟᱱᱤ, ᱫᱮᱞᱟ, ᱫᱮᱞᱟ᱾ ᱥᱤᱵᱟᱱᱤ, ᱥᱤᱵᱟᱱᱤ, ᱫᱮᱞᱟ᱾ ᱥᱤᱵᱟᱱᱤ, ᱫᱮᱞᱟ᱾ ᱥᱤᱵᱟᱱᱤ, ᱥᱤᱵᱟᱱᱤ, ᱫᱮᱞᱟ᱾ ᱥᱤᱵᱟᱱᱤ, ᱫᱮᱞᱟ᱾ ᱥᱤᱵᱟᱱᱤ, ᱫᱮᱞᱟ, ᱫᱮᱞᱟ, ᱫᱮᱞᱟ᱾ ᱟᱲᱟᱜ ᱠᱟᱹᱧ ᱢᱮ ᱵᱟᱵᱟ, ᱟᱲᱟᱜ ᱠᱟᱹᱧ ᱢᱮ, ᱟᱲᱟᱜ ᱠᱟᱹᱧ ᱢᱮ ᱵᱟᱵᱟ᱾ ᱯᱚᱭᱨᱟᱱᱤ, ᱯᱚᱭᱨᱟᱱᱤ᱾ ᱵᱟᱵᱟ, ᱟᱲᱟᱜ ᱠᱟᱹᱧ ᱢᱮ᱾ ᱧᱮᱞᱮ ᱛᱟᱢ ᱠᱩᱲᱤ ᱜᱤᱫᱽᱨᱟᱹ, ᱧᱮᱞᱮ ᱛᱟᱢ, ᱱᱩᱭ ᱧᱮᱞᱮ ᱛᱟᱢ᱾ ᱤᱧᱟᱹᱜ ᱢᱟᱱᱟ ᱠᱟᱛᱷᱟ ᱞᱮᱵᱮᱫ ᱞᱚᱴᱚᱢ ᱠᱟᱛᱮ ᱥᱩᱨᱮᱥ ᱴᱷᱮᱱ ᱥᱮᱱ ᱟᱠᱟᱱᱟ ᱫᱩᱞᱟᱹᱲ ᱮᱢᱚᱜ᱾ ᱧᱮᱞ ᱯᱮ᱾ ᱮᱱᱟ 12 ᱵᱤᱜᱷᱟᱹ ᱢᱟᱹᱡᱩ ᱞᱟᱡᱟ ᱥᱚᱢ ᱫᱚᱢ ᱡᱚᱢ ᱠᱮᱫᱟ ᱥᱮ ᱪᱮᱫᱟ? ᱟᱭᱳ ᱵᱟᱵᱟ ᱢᱟᱱ ᱥᱚᱢᱢᱟᱱ ᱦᱟᱥᱟ ᱫᱷᱩᱲᱤ ᱢᱮᱥᱟ ᱪᱟᱵᱟ ᱠᱮᱫᱟ᱾ ᱟᱸᱡᱚᱢ ᱢᱮ ᱵᱤᱴᱤ, ᱟᱵᱚ ᱫᱚᱵᱚᱱ ᱦᱩᱭᱩᱜ ᱠᱟᱱᱟ ᱵᱮᱥᱨᱟ ᱟᱨ ᱩᱱᱠᱩ ᱫᱚᱠᱚ ᱦᱩᱭᱩᱜ ᱠᱟᱱᱟ ᱴᱩᱰᱩ᱾ ᱥᱟᱶᱛᱟ ᱟᱹᱨᱤᱪᱟᱹᱞᱤ ᱨᱮ ᱢᱮᱱᱟᱜᱼᱟ, ᱴᱩᱰᱩ ᱵᱮᱥᱨᱟ ᱢᱟᱱᱰᱤ ᱠᱤᱥᱠᱩ ᱛᱤᱥ ᱦᱚᱸ ᱵᱟᱝ ᱠᱚ ᱯᱮᱲᱟ ᱟᱠᱟᱱᱟ᱾ ᱚᱱᱟᱛᱤᱧ ᱢᱮᱛᱟᱢ ᱠᱟᱱᱟ, ᱩᱱᱤ ᱥᱩᱨᱮᱥ ᱥᱟᱝ ᱫᱚ ᱮᱱᱮᱡ ᱥᱮᱨᱮᱧ ᱫᱚ ᱟᱞᱚᱢ ᱨᱤᱠᱟᱹᱭᱟ᱾ ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ, ᱵᱟᱹᱭᱨᱤ, ᱵᱩᱡᱷᱟᱹᱣ ᱠᱮᱫᱟᱢ? ᱢᱮᱱᱠᱷᱟᱱ ᱵᱟᱵᱟ, ᱤᱧ ᱫᱚ ᱥᱩᱨᱚᱡᱽ ᱤᱧ ᱥᱤᱵᱤᱞᱟᱭ ᱜᱮᱭᱟ ᱟᱨᱤᱧ ᱫᱩᱞᱟᱹᱲᱟᱭ ᱜᱮᱭᱟ᱾ ᱟᱡ ᱦᱚᱸ ᱥᱤᱵᱤᱞᱟᱹᱧᱟ ᱟᱨ ᱫᱩᱞᱟᱹᱲᱟᱹᱧᱟ ᱵᱟᱵᱟ᱾ ᱱᱤᱛ ᱠᱷᱚᱱ ᱫᱚ ᱚᱱᱟ ᱠᱚᱫᱚ ᱦᱤᱲᱤᱧ ᱠᱟᱜ ᱦᱩᱭᱩᱜ ᱛᱟᱢᱟ᱾ ᱟᱨ ᱩᱱᱤ ᱥᱩᱨᱚᱡᱽ ᱫᱚ ᱟᱢ ᱵᱟᱹᱜᱤ ᱛᱮᱜᱮ ᱦᱩᱭᱩᱜ ᱛᱟᱢᱟ᱾ ᱮᱱᱛᱮ ᱨᱮᱦᱚᱸ ᱩᱱᱤ ᱥᱩᱨᱚᱡᱽ ᱫᱚ ᱚᱦᱚᱧ ᱦᱤᱲᱤᱧ ᱠᱮᱭᱟ ᱵᱟᱵᱟ, ᱚᱦᱚᱧ ᱦᱤᱲᱤᱧ ᱠᱮᱭᱟ᱾ ᱥᱤᱵᱟᱱᱤ, ᱤᱧᱟᱹᱜ ᱠᱟᱛᱷᱟ ᱟᱸᱡᱚᱢ ᱢᱮ, ᱟᱨ ᱵᱟᱝᱠᱷᱟᱱ ᱵᱟᱱᱟ ᱦᱚᱲᱟᱜ ᱜᱮ ᱵᱤᱯᱚᱫ ᱦᱩᱭᱩᱜ ᱛᱟᱵᱤᱱᱟ᱾ ᱮᱱᱛᱮ ᱨᱮᱦᱚᱸ ᱩᱱᱤ ᱥᱩᱨᱚᱡᱽ ᱫᱚ ᱚᱦᱚᱧ ᱦᱤᱲᱤᱧ ᱠᱮᱭᱟ ᱵᱟᱵᱟ, ᱚᱦᱚᱧ ᱦᱤᱲᱤᱧ ᱠᱮᱭᱟ᱾ ᱯᱚᱭᱨᱟᱱᱤ, ᱟᱢ ᱫᱚ ᱧᱮᱞᱮ ᱢᱮ, ᱤᱧ ᱫᱩᱧ ᱦᱤᱡᱩᱜ ᱠᱟᱱᱟ᱾ ᱟᱸᱡᱚᱢ ᱠᱮᱫᱟᱢ ᱱᱟ? ᱟᱸᱡᱚᱢ ᱠᱮᱫᱟᱢ? ᱟᱢ ᱵᱟᱵᱟ ᱪᱮᱫ ᱞᱟᱹᱭ ᱦᱚᱴᱚ ᱠᱟᱫᱟᱭ? ᱚᱲᱟᱜ ᱠᱷᱚᱡ ᱮᱠᱟᱞ ᱟᱞᱚᱢ ᱩᱰᱩᱠᱚᱜᱼᱟ᱾ ᱦᱤᱡᱩᱜ ᱢᱮ᱾ ᱫᱮᱞᱟ, ᱫᱮᱞᱟ ᱦᱤᱡᱩᱜ ᱢᱮ᱾ ᱵᱟᱝ ᱦᱩᱭᱩᱜᱼᱟ᱾ ᱫᱮᱞᱟ᱾ ᱮᱭ ᱯᱷᱩᱞᱵᱩᱱᱤ, ᱠᱟᱛᱷᱟ ᱟᱸᱡᱚᱢ ᱞᱮᱢ ᱥᱮ᱾ ᱪᱮᱫ ᱫᱚᱢ ᱞᱟᱹᱭᱫᱟ? ᱞᱚᱜᱚᱱ ᱞᱟᱹᱭ ᱦᱚᱫ ᱛᱟᱢ, ᱤᱧᱟᱹᱜ ᱫᱚ ᱠᱟᱹᱢᱤ ᱢᱮᱱᱟᱜ ᱛᱤᱧᱟ᱾ ᱭᱟ, ᱫᱚᱦᱚ ᱠᱟᱛᱟᱢ ᱠᱟᱹᱢᱤ, ᱵᱟᱢ ᱧᱟᱢ ᱠᱚᱣᱟ ᱛᱤᱥ ᱨᱮᱦᱚᱸ ᱤᱧ ᱞᱮᱠᱟᱱ ᱢᱟᱹᱱᱢᱤ᱾ ᱛᱤᱱᱟᱹᱜ ᱮᱢ ᱡᱩᱞᱩᱜ ᱠᱟᱱᱟ ᱵᱟ, ᱮᱠᱫᱚᱢ ᱵᱤᱡᱽᱞᱤ ᱵᱟᱹᱛᱤ ᱞᱮᱠᱟ᱾ ᱭᱟ, ᱵᱤᱡᱽᱞᱤ ᱵᱟᱹᱛᱤ ᱵᱟᱝ ᱨᱮᱦᱚᱸ ᱤᱧ ᱫᱚ ᱪᱷᱟᱹᱛᱤᱠ ᱡᱟᱹᱛᱤ ᱫᱚ ᱵᱟᱝ ᱠᱟᱹᱱᱟᱹᱧ᱾ ᱤᱧ ᱫᱚ ᱮᱠᱟᱞ ᱠᱷᱟᱹᱴᱤ ᱥᱟᱱᱛᱟᱲ ᱡᱟᱹᱛᱤ ᱠᱟᱹᱱᱟᱹᱧ᱾ ᱟᱹᱲᱤᱥ ᱜᱮᱢ ᱧᱮᱞᱮᱭᱟ, ᱨᱚᱸᱜᱚ ᱨᱟᱯᱟᱜ ᱦᱮᱨᱮᱞ, ᱵᱟᱹᱱᱩᱜ ᱛᱟᱢᱟ ᱦᱚᱲᱢᱚ᱾ ᱭᱟ, ᱦᱚᱲᱢᱚ ᱵᱟᱹᱱᱩᱜ ᱨᱮᱦᱚᱸ ᱤᱧᱟᱹᱜ ᱫᱚ ᱢᱮᱱᱟᱜ ᱛᱤᱧᱟ ᱥᱟᱹᱨᱤ ᱥᱟᱨᱱᱟ ᱫᱷᱚᱨᱢᱚ᱾ ᱭᱟ, ᱟᱢ ᱫᱚ ᱢᱤᱫ ᱫᱷᱟᱣ ᱥᱤᱵᱤᱞᱟᱹᱧ ᱢᱮᱥᱮ ᱟᱨ ᱢᱤᱫ ᱫᱷᱟᱣ ᱫᱩᱞᱟᱹᱲᱟᱹᱧ ᱢᱮ᱾ ᱧᱮᱞ ᱢᱮ ᱱᱟᱠᱷᱟᱱ ᱪᱮᱫ ᱤᱧ ᱪᱤᱠᱟᱹᱭᱮᱫᱟ᱾ ᱵᱟᱝ, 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 ᱵᱟᱝ᱾ ᱪᱮᱫᱟᱜ, ᱪᱮᱫᱟᱜ, ᱪᱮᱫᱟᱜ?